Welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱤᱧ ᱵᱷᱟᱹᱵᱤᱛᱟ ᱱᱟᱯᱟᱭ ᱨᱮᱜᱮ ᱯᱟᱞᱮ ᱢᱮᱱᱟᱜ ᱯᱮᱭᱟ᱾ ᱟᱨ ᱟᱹᱰᱤ ᱫᱤᱱ ᱯᱚᱨᱮ ᱵᱷᱤᱰᱤᱭᱳ ᱠᱚ ᱱᱟᱦᱟᱜ ᱤᱧ ᱟᱹᱜᱩᱭᱮᱫᱼᱟ ᱛᱟᱵᱚᱱ᱾ ᱟᱨ ᱛᱮᱦᱮᱧ ᱫᱚ ᱱᱟᱦᱟᱜ ᱢᱟᱥᱟ ᱯᱨᱳᱜᱨᱟᱢ ᱨᱮᱭᱟᱜ ᱥᱟᱡᱽᱵᱟᱡᱽ ᱪᱟᱹᱞᱩ ᱟᱠᱟᱱᱟ᱾ ᱟᱫᱚ ᱚᱱᱟ ᱡᱟᱭᱜᱟ ᱜᱮᱵᱚᱱ ᱥᱮᱴᱮᱨ ᱩᱛᱟᱹᱨ ᱟᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱚᱱᱟ ᱠᱚᱨᱮ ᱢᱟᱱᱮ ᱱᱟᱦᱟᱜ ᱢᱚᱰᱮᱞᱤᱝ ᱠᱩᱲᱤ ᱠᱚ ᱢᱮᱱᱟᱜ ᱧᱚᱜ ᱠᱚᱣᱟ ᱛᱟᱵᱚᱱ ᱟᱹᱰᱤ ᱥᱟᱸᱜᱮ᱾ ᱟᱨ ᱚᱱᱛᱮ ᱠᱚ ᱢᱚᱰᱮᱞᱤᱝ ᱮᱜᱼᱟ᱾ ᱟᱨ ᱱᱚᱝᱠᱟ ᱥᱟᱡᱽᱵᱟᱡᱽ ᱪᱟᱹᱞᱩ ᱟᱠᱟᱱᱟ ᱱᱟᱦᱟᱜ ᱛᱟᱵᱚᱱ, ᱧᱮᱞᱮᱫᱼᱟ ᱵᱚᱱ ᱪᱮ᱾ ᱟᱫᱚ ᱢᱟᱥᱟ ᱯᱨᱳᱜᱨᱟᱢ ᱨᱮᱭᱟᱜ ᱱᱟᱦᱟᱜ ᱜᱟᱯᱟ ᱱᱟᱦᱟᱜ ᱦᱩᱭᱩᱜᱼᱟ ᱛᱟᱵᱚᱱ, 30 ᱛᱟᱹᱨᱤᱠᱷ ᱦᱩᱭᱩᱜᱼᱟ᱾ ᱟᱨ ᱠᱩᱲᱤ ᱠᱚᱠᱚ ᱦᱮᱡ ᱟᱠᱟᱱᱟ, ᱠᱚᱲᱟ ᱠᱚᱠᱚ ᱦᱚᱸ ᱠᱚ ᱦᱮᱡ ᱵᱟᱲᱟ ᱟᱠᱟᱱᱟ, ᱟᱵᱚ ᱵᱷᱟᱹᱲᱩᱣᱟᱹ ᱵᱷᱤᱰᱤᱭᱳ ᱵᱮᱱᱟᱣ ᱦᱚᱲ᱾ ᱟᱨ ᱱᱚᱝᱠᱟ ᱱᱟᱦᱟᱜ ᱪᱟᱹᱞᱩ ᱟᱠᱟᱱᱟ ᱥᱟᱡᱽᱵᱟᱡᱽ ᱛᱟᱵᱚᱱ, ᱜᱟᱯᱟ ᱜᱮ ᱱᱟᱦᱟᱜ ᱟᱹᱰᱤ ᱡᱳᱨ ᱠᱚᱰᱟᱜᱼᱟ᱾ ᱥᱟᱡᱽ ᱥᱟᱯᱲᱟᱣ ᱯᱩᱨᱟᱹ ᱪᱟᱹᱞᱩ ᱟᱠᱟᱱᱟ᱾ ᱟᱨ ᱱᱚᱣᱟ ᱯᱟᱥᱴᱟ ᱫᱚ ᱱᱟᱦᱟᱜ ᱠᱚᱲᱟ ᱠᱚᱠᱚ ᱫᱩᱲᱩᱵᱼᱟ, ᱟᱨ ᱦᱟᱱᱟ ᱯᱟᱥᱴᱟ ᱫᱚ ᱯᱟᱞᱮᱱ ᱠᱩᱲᱤ ᱠᱚ, ᱚᱱᱠᱟ ᱦᱤᱥᱟᱹᱵ ᱱᱟᱦᱟᱜ ᱠᱚ ᱵᱮᱱᱟᱣᱮᱫᱼᱟ ᱛᱟᱵᱚᱱ᱾ ᱱᱚᱣᱟ ᱡᱟᱭᱜᱟ ᱵᱚᱱ ᱧᱮᱞᱮᱫᱼᱟ ᱚᱱᱠᱟ ᱫᱷᱟᱨᱟ ᱜᱮ᱾ ᱟᱨ ᱱᱚᱰᱮ ᱫᱚ ᱱᱟᱦᱟᱜ ᱪᱮᱫ ᱠᱚ ᱢᱮᱱᱟ, ᱟᱭ ᱠᱟᱨᱰ ᱥᱟᱵ ᱯᱟᱲᱟᱜᱼᱟ᱾ ᱟᱭ ᱠᱟᱨᱰ ᱫᱟᱭ ᱛᱮᱜᱮ ᱠᱚᱞᱮᱡᱽ ᱠᱮᱞᱟ ᱠᱚᱜᱮ ᱱᱟᱦᱟᱜ ᱠᱚ ᱵᱚᱞᱚᱱᱟ, ᱥᱮᱱᱚᱜ ᱟᱠᱚ᱾ ᱩᱱᱠᱩ ᱡᱟᱦᱟᱸ ᱪᱮᱛᱟᱱ ᱨᱮᱯᱮ ᱧᱮᱞᱮᱫ ᱠᱚᱣᱟ, ᱩᱱᱠᱩ ᱫᱚᱠᱚ ᱢᱚᱰᱮᱞᱤᱝ ᱮᱫᱼᱟ ᱱᱟᱦᱟᱜ᱾ ᱚᱱᱛᱮ ᱥᱮᱱ ᱢᱟ ᱱᱟᱦᱟᱜ ᱯᱟᱞᱮᱱ ᱱᱟᱦᱟᱜ ᱠᱚ ᱮᱜᱮᱨ ᱪᱚᱝ, ᱟᱫᱚ ᱥᱮᱱ ᱵᱤᱰᱟᱹᱣ ᱱᱟᱦᱟᱜ ᱵᱚᱱ ᱚᱱᱛᱮ ᱫᱟᱬᱟ ᱵᱟᱲᱟᱭ ᱞᱮᱠᱟ, ᱦᱮᱸ ᱪᱮ᱾ ᱱᱚᱝᱠᱟ ᱴᱟᱭᱤᱯ ᱱᱟᱦᱟᱜ ᱦᱩᱭᱩᱜ ᱠᱟᱱᱟ ᱛᱟᱵᱚᱱ᱾ ᱟᱨ ᱦᱳᱣᱟᱭᱤᱴ, ᱯᱩᱸᱰ, ᱨᱮᱰ ᱥᱤᱜᱽᱱᱮᱞ ᱞᱮᱠᱟ ᱱᱚᱰᱮ ᱜᱮ ᱱᱟᱦᱟᱜ ᱜᱟᱯᱟ ᱫᱚ ᱜᱷᱟᱢᱟᱜᱷᱩᱲ ᱦᱩᱭᱩᱜᱼᱟ᱾ ᱮᱱᱮᱡ ᱥᱮᱨᱮᱧ ᱟᱠᱚ, ᱡᱚᱢ ᱟᱠᱚ, ᱧᱩᱭᱟᱠᱚ᱾ ᱤᱧ ᱡᱮᱛᱮ ᱵᱮᱲᱮ ᱨᱟᱭᱨᱚᱝᱯᱩᱨ ᱠᱚᱞᱮᱡᱽ ᱨᱤᱧ ᱛᱟᱦᱮᱸ ᱠᱟᱱᱟ, ᱟᱨ ᱱᱚᱰᱮ ᱦᱚᱸᱧ ᱮᱴᱮᱱᱰ ᱵᱟᱲᱟ ᱟᱠᱟᱫ ᱜᱮᱭᱟ, ᱟᱨ ᱟᱹᱰᱤ ᱛᱷᱚᱨᱤᱧ ᱮᱴᱮᱱᱰ ᱟᱠᱟᱫ᱾ ᱢᱟᱱᱮ ᱨᱟᱭᱨᱚᱝᱯᱩᱨ ᱠᱚᱞᱮᱡᱽ ᱨᱮ ᱤᱧ ᱦᱚᱸᱧ ᱚᱞᱚᱜ ᱛᱟᱦᱮᱱ ᱯᱞᱟᱥ 2 ᱫᱷᱟᱹᱨᱤᱡ, ᱡᱮᱱᱴᱥ ᱨᱮ᱾ ᱟᱨ ᱱᱚᱜᱼᱚ ᱱᱚᱝᱠᱟ ᱱᱟᱦᱟᱜ ᱵᱮᱱᱟᱜ ᱠᱟᱱᱟ ᱛᱟᱵᱚᱱ᱾ ᱟᱨ ᱱᱚᱰᱮ ᱫᱚ ᱱᱟᱦᱟᱜ ᱜᱮᱥᱴ ᱠᱚᱠᱚ ᱱᱚᱝᱠᱟ ᱠᱚᱛᱮ ᱠᱚ ᱥᱮᱱᱚᱜᱼᱟ ᱯᱟᱞᱮᱱ ᱥᱤᱫᱷᱟᱹ, ᱚᱱᱠᱟ ᱫᱷᱟᱨᱟ᱾ ᱟᱨ ᱦᱚᱲ ᱠᱚ ᱪᱮᱫ ᱞᱮᱠᱟ ᱠᱚ ᱛᱟᱦᱮᱸ ᱠᱟᱱᱟ ᱛᱟᱵᱚᱱ, ᱧᱮᱞᱮᱫ ᱠᱚᱣᱟ ᱵᱚᱱ᱾ ᱟᱨ ᱱᱤᱛᱚᱜ ᱱᱟᱦᱟᱜ ᱱᱚᱝᱠᱟ ᱦᱚᱲ ᱠᱚᱠᱚ ᱥᱮᱱᱚᱜᱼᱟ, ᱦᱤᱡᱩᱜᱼᱟ᱾ ᱩᱱᱠᱩ ᱫᱚ ᱱᱟᱦᱟᱜ ᱢᱚᱰᱮᱞᱤᱝ ᱠᱩᱲᱤ ᱠᱟᱱᱟ ᱠᱚ ᱯᱟᱞᱮᱱ ᱛᱟᱵᱚᱱ᱾ ᱟᱨ ᱢᱚᱰᱮᱞᱤᱝ ᱠᱳᱪ ᱫᱚ ᱩᱱᱤ ᱛᱟᱭᱚᱢ ᱨᱤᱱᱤᱡ ᱱᱟᱦᱟᱜ ᱛᱟᱵᱚᱱ᱾ ᱟᱨ ᱴᱮᱱᱴ ᱠᱚ ᱱᱚᱜᱼᱚ ᱱᱚᱝᱠᱟ ᱠᱚ ᱟᱹᱜᱩᱭᱟ, ᱱᱤᱛᱚᱜ ᱫᱷᱟᱨᱟ ᱜᱮ ᱱᱟᱦᱟᱜ ᱥᱮᱴᱮᱨ ᱟᱠᱟᱱᱟ᱾ ᱟᱨ ᱥᱟᱡᱽ ᱥᱟᱯᱲᱟᱣ ᱪᱟᱹᱞᱩ ᱟᱠᱟᱱᱟ, ᱡᱟᱹᱥᱛᱤ ᱢᱟ ᱱᱟᱦᱟᱜ ᱵᱟᱠᱚ ᱵᱮᱱᱟᱣ ᱜᱚᱫᱟ᱾ ᱱᱚᱝᱠᱟ ᱞᱟᱹᱴᱩ ᱞᱟᱹᱴᱩ ᱜᱟᱹᱰᱤ ᱛᱮ ᱦᱮᱡ ᱟᱠᱟᱱᱟ ᱛᱟᱵᱚᱱ ᱰᱤᱡᱮ ᱠᱚ᱾ ᱟᱹᱰᱤ ᱢᱟᱱᱮ ᱥᱟᱣᱩᱱᱰ ᱤᱭᱟᱹ ᱫᱚ ᱱᱟᱦᱟᱜ ᱟᱹᱰᱤ ᱰᱮᱧᱡᱟᱨ ᱦᱩᱭ ᱟᱠᱟᱱᱟ, ᱥᱟᱣᱩᱱᱰ ᱫᱷᱟᱢᱟᱠᱟ ᱫᱚ᱾ ᱠᱚᱰᱰᱟ ᱦᱩᱭ ᱟᱠᱟᱱᱟ᱾ ᱥᱟᱡᱽ ᱥᱟᱯᱲᱟᱣ ᱠᱚᱢᱟ ᱯᱩᱨᱟᱹ ᱪᱟᱹᱞᱩ ᱟᱠᱟᱱ ᱜᱮᱭᱟ᱾ ᱱᱤᱝᱠᱟᱹ ᱱᱟᱦᱟᱜ ᱪᱟᱹᱞᱩ ᱟᱠᱟᱱᱟ᱾ ᱟᱨ ᱠᱚᱞᱮᱡᱽ ᱜᱤᱫᱽᱨᱟᱹ ᱠᱚᱠᱚ ᱵᱚᱞᱚ ᱟᱠᱟᱱ ᱜᱮᱭᱟ᱾ ᱟᱵᱚ ᱢᱟ ᱟᱭᱰᱮᱱᱴᱤᱴᱤ ᱠᱟᱨᱰ ᱪᱮᱫ ᱦᱚᱸ ᱵᱟᱝ ᱫᱚ᱾ ᱡᱟᱦᱟᱱᱟᱜ ᱛᱟᱦᱮᱱ ᱠᱷᱟᱱ ᱚᱱᱟ ᱥᱩᱨ ᱦᱚᱸᱢ ᱪᱟᱞᱟᱜ ᱪᱚᱝ, ᱦᱮᱸ ᱪᱮ? ᱟᱨ ᱥᱩᱨ ᱪᱟᱞᱟᱣ ᱠᱚᱫᱚ ᱢᱚᱰᱮᱞᱤᱝ ᱟᱨ ᱢᱮᱥ ᱠᱩᱲᱤ ᱠᱚᱠᱚ ᱦᱮᱡ ᱠᱚᱜᱼᱟ, ᱡᱟᱦᱟᱸ ᱯᱷᱳᱲᱳ ᱨᱮ ᱪᱮ ᱱᱟᱦᱟᱜ ᱚᱱᱛᱮ ᱫᱚ ᱥᱮᱱ ᱫᱚ ᱢᱟᱱᱟ ᱜᱮᱭᱟ, ᱵᱩᱡᱷᱟᱹᱣ ᱪᱮ? ᱠᱩᱲᱤ ᱠᱚ ᱧᱮᱞᱮᱫ ᱠᱚᱣᱟ᱾ ᱯᱨᱳᱜᱨᱟᱢ ᱫᱚ ᱱᱟᱦᱟᱜ ᱛᱟᱵᱚᱱ ᱡᱟᱹᱥᱛᱤ ᱫᱚ ᱱᱟᱦᱟᱜ ᱥᱳ ᱠᱚᱫᱚ ᱱᱟᱦᱟᱜ ᱠᱚᱞᱮᱡᱽ ᱠᱚᱲᱟ ᱠᱩᱲᱤ ᱠᱚᱜᱮ ᱱᱟᱦᱟᱜ ᱠᱚ ᱫᱮᱠᱷᱟᱣᱟ᱾ ᱩᱱᱠᱩ ᱫᱟᱭ ᱠᱚᱛᱮ ᱜᱮ ᱱᱟᱦᱟᱜ ᱦᱩᱭᱩᱜ ᱠᱟᱱ ᱞᱮᱠᱟ ᱜᱮ ᱱᱟᱦᱟᱜ᱾ ᱟᱨ ᱢᱟᱥᱟ ᱟᱥᱤᱥᱚᱱ ᱡᱟᱦᱟᱸ ᱪᱮ ᱠᱚᱢᱤᱴᱤ ᱟᱨ ᱠᱚᱞᱮᱡᱽ ᱜᱤᱫᱽᱨᱟᱹ ᱜᱮ ᱱᱟᱦᱟᱜ ᱡᱟᱹᱥᱛᱤ ᱠᱚᱢᱤᱴᱤ ᱢᱟᱠᱚ ᱛᱟᱦᱮᱱᱟ᱾ ᱟᱨ ᱱᱚᱜᱼᱚᱭ ᱱᱚᱝᱠᱟ ᱫᱷᱟᱨᱟ ᱛᱟᱵᱚᱱ ᱤᱧ ᱫᱮᱠᱷᱟᱣᱟᱫ ᱯᱮᱭᱟ᱾ ᱟᱨ ᱜᱟᱯᱟ ᱜᱮ ᱱᱟᱦᱟᱜ ᱛᱟᱵᱚᱱ 30 ᱛᱟᱹᱨᱤᱠᱷ, ᱛᱮᱦᱮᱧ ᱢᱟ 29 ᱠᱟᱱᱟ᱾ ᱟᱨ ᱜᱟᱯᱟ ᱠᱷᱟᱱ ᱜᱮ ᱱᱟᱦᱟᱜ 29/9/2025 ᱱᱟᱦᱟᱜ ᱛᱮᱦᱮᱧ ᱢᱟ, ᱟᱨ 30/9/2025 ᱤᱱᱟᱹ ᱦᱤᱞᱳᱜ ᱱᱟᱦᱟᱜ ᱛᱟᱵᱚᱱ ᱦᱩᱭᱩᱜᱼᱟ ᱜᱷᱟᱢᱟᱜᱩᱲ, ᱢᱟᱱᱮ ᱜᱟᱯᱟ᱾ ᱟᱨ ᱡᱟᱦᱟᱸᱭ ᱠᱚ ᱟᱵᱚᱨᱮᱱ ᱥᱟᱵᱥᱠᱨᱟᱭᱵᱟᱨ ᱠᱚ ᱵᱟᱯᱮ ᱵᱟᱰᱟᱭ ᱜᱚᱫ ᱟᱠᱟᱫᱼᱟ, ᱵᱟᱰᱟᱭ ᱧᱚᱜ ᱠᱟᱜ ᱯᱮ᱾ ᱟᱨ ᱦᱟᱲᱟᱢ ᱦᱟᱲᱟᱢ ᱫᱷᱟᱨᱟ ᱥᱟᱵᱥᱠᱨᱟᱭᱵᱟᱨ ᱠᱚ ᱟᱨ ᱠᱚᱞᱮᱡᱽ ᱠᱚᱲᱟ ᱠᱩᱲᱤ ᱠᱚ ᱢᱟ ᱱᱟᱦᱟᱜ ᱠᱚ ᱴᱷᱤᱠᱟᱹ ᱠᱟᱜ ᱜᱮᱭᱟ ᱛᱟᱵᱚᱱ, ᱦᱮᱸ ᱪᱮ? ᱟᱨ ᱱᱚᱣᱟ ᱫᱚ ᱱᱟᱦᱟᱜ ᱳᱢᱮᱱᱥ ᱠᱚᱞᱮᱡᱽ᱾ ᱟᱨ ᱡᱚᱛᱚ ᱱᱟᱦᱟᱜ ᱠᱩᱲᱤ ᱠᱚᱫᱚ ᱰᱟᱴ ᱢᱚᱴ ᱥᱟᱡᱟᱣ ᱥᱟᱯᱲᱟᱣ ᱠᱟᱛᱮ ᱠᱚ ᱱᱟᱦᱟᱜ ᱠᱚ ᱦᱤᱡᱩᱜᱼᱟ ᱛᱟᱵᱚᱱ, ᱡᱟᱦᱟᱸ ᱪᱮ ᱵᱞᱚᱠ ᱯᱩᱲᱤᱭᱟ ᱨᱮ ᱦᱩᱭᱩᱜᱼᱟ ᱱᱟᱦᱟᱜ᱾ ᱱᱚᱰᱮ ᱫᱚ ᱵᱟᱰᱟᱭ ᱜᱮᱭᱟᱵᱚᱱ, ᱵᱤᱜᱽ ᱵᱟᱡᱟᱨ, ᱢᱤᱱᱟ ᱵᱟᱡᱟᱨ ᱠᱚ ᱦᱤᱡᱩᱜᱼᱟ ᱨᱚᱛᱷᱚ ᱡᱟᱛᱨᱟ ᱥᱚᱢᱚᱭ᱾ ᱚᱱᱠᱟ, ᱟᱨ ᱱᱚᱰᱮ ᱫᱷᱟᱹᱨᱤᱡ ᱫᱷᱟᱨᱟ ᱜᱮ ᱱᱟᱦᱟᱜ ᱱᱚᱣᱟ ᱵᱷᱤᱰᱤᱭᱳ ᱫᱚ ᱛᱟᱵᱚᱱ, ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱪᱮ᱾